ᱡᱚᱦᱟᱨ ᱥᱟᱱᱟᱢ ᱠᱚ, ᱥᱮᱛᱟᱜ ᱡᱚᱦᱟᱨ, ᱜᱩᱰ ᱢᱚᱨᱱᱤᱝ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱢᱚᱡᱽ ᱜᱮ ᱢᱮᱱᱟᱜ ᱞᱮᱭᱟ᱾ ᱟᱥᱟᱭᱮᱫᱟᱹᱧ ᱟᱯᱮ ᱥᱟᱱᱟᱢ ᱠᱚ ᱢᱚᱡᱽ ᱜᱮ ᱟᱨ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧᱟᱜ ᱱᱟᱣᱟ ᱵᱞᱚᱜᱽ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱟᱨ ᱛᱚᱵᱮ ᱱᱤᱛᱚᱜ ᱠᱤᱪᱮᱱ ᱠᱷᱚᱱ ᱵᱤᱴᱤ ᱦᱮᱡ ᱠᱟᱛᱮ ᱜᱮ ᱥᱴᱟᱨᱴ ᱮᱫ ᱠᱟᱹᱱᱟᱹᱧ ᱵᱞᱚᱜᱽᱥ ᱠᱚ᱾ ᱟᱨ ᱱᱚᱸᱰᱮ ᱫᱚ ᱛᱚᱣᱟᱧ ᱞᱚᱞᱚᱭᱮᱫᱟ ᱢᱤᱫ ᱱᱟᱠᱷᱟ, ᱢᱤᱫ ᱱᱟᱠᱷᱟ ᱫᱟᱜ ᱤᱧ ᱞᱚᱞᱚᱭᱮᱫᱟ, ᱟᱨ ᱵᱟᱹᱵᱩ ᱞᱟᱹᱜᱤᱫ ᱢᱮᱜᱤᱧ ᱤᱥᱤᱱᱮᱫ ᱠᱟᱱᱟ᱾ ᱟᱨ ᱪᱚᱞᱚ ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ, ᱞᱟᱦᱟ ᱥᱮᱫ ᱪᱮᱫ ᱞᱮ ᱪᱤᱠᱟᱹᱭᱮᱫᱟ ᱚᱱᱟ ᱟᱯᱮ ᱴᱷᱮᱱ ᱥᱮᱭᱟᱨ ᱮᱫ ᱠᱟᱹᱱᱟᱹᱧ᱾ ᱵᱨᱟᱥ ᱠᱮᱭᱟ ᱵᱟᱹᱵᱩ᱾ ᱵᱨᱟᱥᱚᱜ ᱠᱟᱱᱟ ᱟᱡ ᱛᱮ, ᱛᱮᱦᱮᱧ ᱫᱚᱭ ᱵᱨᱟᱥ ᱮᱱᱟ ᱜᱟᱛᱮ ᱠᱚ᱾ ᱦᱮᱸ, ᱟᱨ ᱱᱚᱣᱟ ᱫᱚ ᱵᱮᱜᱟᱱ ᱠᱟᱱᱟ, ᱱᱚᱜᱼᱚᱭ ᱱᱚᱣᱟ ᱫᱚᱧ ᱜᱮᱫ ᱥᱟᱨᱮᱡ ᱠᱮᱫᱟ ᱜᱟᱛᱮ ᱠᱚ᱾ ᱟᱨ ᱱᱚᱣᱟᱧ ᱥᱟᱨᱮᱡ ᱠᱮᱫᱟ, ᱞᱟᱦᱟ ᱛᱮᱭᱟᱜ ᱠᱟᱱᱟ᱾ ᱱᱚᱣᱟᱧ ᱪᱷᱟᱠᱟᱣᱟ᱾ ᱚᱱᱮ ᱥᱩᱱᱩᱢᱤᱧ ᱫᱩᱞ ᱠᱟᱜᱼᱟ᱾ ᱟᱨ ᱱᱚᱣᱟ ᱫᱚ ᱵᱟᱹᱵᱩ ᱞᱟᱹᱜᱤᱫ ᱢᱮᱜᱤᱧ ᱤᱥᱤᱱ ᱠᱮᱫᱟ᱾ ᱱᱚᱜᱼᱚᱭ ᱱᱤᱭᱟᱹ ᱫᱚ ᱵᱟᱹᱵᱩ ᱞᱟᱹᱜᱤᱫ ᱢᱮᱜᱤ᱾ ᱞᱳᱰ ᱫᱮᱸᱜᱮ ᱵᱮᱴᱟ᱾ ᱦᱮᱸ, ᱵᱟᱹᱵᱩ ᱢᱮᱜᱤ ᱮᱢᱟᱭ ᱞᱟᱹᱜᱤᱫ᱾ ᱟᱹᱭᱩᱵ ᱨᱮᱸᱜᱮᱡ ᱤᱫᱤ ᱠᱟᱱ ᱛᱟᱦᱮᱱᱟᱭ, ᱢᱮᱱᱮᱫ ᱠᱟᱱ ᱛᱟᱦᱮᱱᱟ, "ᱠᱟᱡᱟᱠ ᱨᱮᱸᱜᱮᱡ ᱤᱫᱤᱧᱟ ᱢᱟᱢᱤ, ᱵᱷᱩᱠ ᱞᱟᱜᱽ ᱨᱟᱦᱤ ᱦᱮ, ᱵᱷᱩᱠ ᱞᱟᱜᱽ ᱨᱟᱦᱟ ᱦᱮ ᱢᱟᱢᱤ", ᱠᱟᱡᱟᱠ ᱚᱱᱠᱟᱭᱮᱫ ᱛᱟᱦᱮᱱᱟ᱾ ᱚᱱᱟᱛᱮ ᱥᱮᱛᱟᱜ ᱨᱮ ᱵᱮᱨᱮᱫ ᱛᱚᱨᱟ ᱤᱥᱤᱱ ᱠᱮᱫᱟ᱾ ᱟᱨ ᱚᱠᱟᱴᱟᱜ ᱦᱮᱣ ᱠᱟᱛᱮ ᱤᱥᱤᱱ ᱡᱩᱛᱩᱜ ᱠᱟᱱᱟ, ᱚᱱᱠᱟᱱᱟᱜ ᱜᱮ ᱱᱟᱥᱛᱟ ᱠᱚᱫᱚᱧ ᱵᱮᱱᱟᱣ ᱮᱫᱟ ᱱᱤᱛᱚᱜ ᱫᱚ᱾ ᱱᱚᱜᱼᱚᱭ ᱞᱚ ᱵᱮᱴᱟ, ᱨᱩᱴᱤ ᱠᱚᱫᱚ ᱱᱤᱛᱚᱜ ᱫᱚ ᱵᱟᱝ ᱡᱩᱛᱩᱜᱼᱟ ᱵᱮᱱᱟᱣ ᱫᱚ, ᱵᱤᱴᱤ ᱵᱟᱭ ᱛᱷᱤᱨᱚᱜᱼᱟ ᱛᱚ, ᱚᱱᱟᱛᱮ᱾ ᱞᱚ, ᱟᱨ ᱫᱩᱫᱷ ᱵᱷᱤ ᱫᱮᱸᱜᱮ ᱦᱟᱸ ᱵᱤᱴᱩ᱾ ᱦᱮᱸ᱾ ᱥᱩᱡᱤᱧ ᱤᱥᱤᱱᱟᱭᱟ, ᱟᱫᱚ ᱛᱮᱦᱮᱧ ᱫᱚ ᱢᱮᱜᱤ ᱛᱟᱦᱮᱸ ᱠᱟᱱᱟ᱾ तुम तो प्यार करेंगे बहुत बड़ा बड़ा। ᱦᱮᱸ᱾ ᱚᱸᱰᱮ ᱫᱚ ᱱᱚᱣᱟ, ᱡᱟᱣ ᱞᱮ ᱡᱟ᱾ लो, एक ठो पहले ले जा। हाँ, ले जाओ, जा। और दूध हम ले जा रहे हैं, चलो। ये क्या है? अच्छा, मेरा हाथ में बेसन था, वो लग गया। चलो, लो, जल्दी खाओ। ᱚᱱᱟ ᱫᱚ ᱪᱟ ᱤᱭᱟᱹ ᱠᱟᱱ ᱛᱟᱦᱮᱱᱟ ᱴᱮᱵᱚᱞ ᱨᱮ᱾ ᱢᱤᱫᱴᱮᱡ ᱤᱧ ᱜᱟᱹᱞᱛᱤ ᱠᱮᱫᱟ᱾ ᱱᱚᱣᱟ ᱨᱮ ᱦᱟᱹᱞᱫᱤ ᱵᱟᱹᱧ ᱞᱟᱜᱟᱣ ᱞᱮᱫᱟ, ᱵᱟᱹᱧ ᱫᱤᱥᱟᱹ ᱞᱮᱫᱟ᱾ ᱪᱮᱫ ᱪᱚᱧ ᱦᱩᱫᱤᱥ ᱵᱟᱲᱟᱭᱮᱫ ᱠᱟᱱ ᱜᱤᱫᱽᱨᱟᱹ ᱥᱚᱸᱜᱮ᱾ तुम यहाँ आए? हाँ। तुम यहाँ काहे आ गए? हाँ? इठो बना रहे हैं। ठीक है, अभी देखेंगे ना। तो ये अभी जाओ, तुम खाओ, हमको क्या देखेगा, तुम खाओ जाओ। ᱚ, ᱴᱷᱤᱠ ᱜᱮ ᱧᱮᱞᱚᱜ ᱠᱟᱱᱟ ᱵᱤᱱᱟᱹ ᱦᱚᱞᱫᱤ ᱛᱮᱦᱚᱸ᱾ ᱱᱚᱣᱟ ᱨᱮ ᱵᱮᱥᱚᱱ ᱵᱚᱞᱮᱧ ᱤᱭᱟᱹ ᱠᱮᱫᱟ, ᱥᱤᱯᱤ ᱠᱮᱫᱟ, ᱚᱱᱟ ᱨᱮ ᱵᱟᱹᱧ ᱞᱟᱜᱟᱣ ᱞᱮᱫᱟ ᱦᱚᱞᱫᱤ᱾ ᱟᱨ ᱱᱟᱥᱛᱟ ᱪᱮᱫ ᱦᱚᱸ ᱵᱟᱹᱱᱩᱜᱼᱟ ᱛᱚ, ᱟᱨ ᱨᱩᱴᱤ ᱦᱚᱸ ᱵᱮᱱᱟᱣ ᱛᱮ ᱤᱭᱟᱹ ᱜᱤᱧ ᱠᱚ ᱥᱤᱯᱤ, ᱨᱩᱴᱤ ᱛᱩᱞᱩᱡ ᱨᱟᱜ ᱞᱮᱠᱷᱟᱡ ᱪᱤᱠᱟᱹᱭᱟᱢ? ᱟᱨ ᱱᱚᱣᱟ ᱪᱷᱟᱠᱟ ᱫᱚ ᱜᱮᱫ ᱴᱷᱤᱠ ᱠᱤᱫᱟᱹᱧ, ᱤᱭᱟᱹ ᱠᱤᱫᱟᱹᱧ, ᱟᱨᱤᱧ ᱦᱮᱣᱮᱭᱟ ᱦᱟᱸᱜ᱾ ᱢᱟᱞᱚᱭ ᱨᱟᱜ ᱠᱷᱟᱡ ᱦᱮᱣ ᱜᱚᱫ ᱠᱮᱫᱮ ᱜᱮ᱾ हाँ बेटा, बहुत अच्छा लग रहा है। ᱴᱷᱤᱠ᱾ ᱪᱷᱟᱠᱟᱣ ᱫᱟ ᱜᱟᱛᱮ ᱠᱚ᱾ ᱛᱚ ᱜᱟᱛᱮ ᱠᱚ, ᱱᱚᱣᱟ ᱫᱚ ᱢᱮᱜᱤ ᱥᱟᱨᱮᱡ ᱮᱱᱟ ᱛᱷᱚᱲᱟ ᱜᱟᱱ, ᱦᱮᱸ, ᱱᱤᱱᱟᱹᱜ ᱢᱮᱜᱤ᱾ ᱟᱨ ᱱᱚᱣᱟ ᱫᱚ ᱱᱤᱛᱚᱜ ᱤᱧ ᱯᱷᱟᱨᱟᱭᱫᱟ ᱵᱮᱥᱚᱱ ᱨᱮ ᱤᱭᱟᱹ ᱠᱟᱛᱮ᱾ ᱚᱱᱠᱟᱧ ᱯᱷᱟᱨᱟᱭ ᱠᱟᱜ ᱞᱮᱜᱮ᱾ ᱵᱟᱹᱧ ᱯᱷᱟᱨᱟᱭ ᱞᱟᱜᱟᱣ ᱠᱟᱜ, ᱪᱮᱫ ᱞᱮᱠᱟ ᱟᱹᱭᱠᱟᱹᱜᱼᱟ᱾ ᱢᱮᱜᱤ ᱫᱚ ᱵᱟᱹᱧ ᱯᱷᱟᱨᱟᱭ ᱞᱟᱜᱟᱣ ᱠᱟᱜᱼᱟ ᱵᱚᱞᱮ᱾ ᱪᱮᱫ ᱞᱮᱠᱟ ᱟᱹᱭᱠᱟᱹᱜᱼᱟ᱾ ᱛᱚ ᱜᱟᱛᱮ ᱠᱚ, ᱱᱚᱜᱼᱚᱭ ᱱᱚᱣᱟᱧ ᱵᱮᱱᱟᱣ ᱠᱮᱫ, ᱱᱚᱣᱟ ᱫᱚ ᱢᱮᱜᱤ ᱨᱮᱭᱟᱜ ᱠᱟᱱᱟ᱾ ᱢᱮᱜᱤ ᱥᱟᱨᱮᱡ ᱮᱱᱟ, ᱵᱟᱹᱵᱩ ᱵᱟᱭ ᱡᱚᱢ ᱪᱟᱵᱟ ᱞᱮᱫᱟ, ᱟᱨ ᱵᱮᱥᱤᱱ ᱦᱚᱸ ᱥᱟᱨᱮᱡ ᱮᱱ ᱛᱤᱧᱟ᱾ ᱵᱮᱥᱤᱱ ᱨᱮᱭᱟᱜ ᱰᱳ ᱥᱟᱨᱮᱡ ᱮᱱᱟ, ᱥᱤᱯᱤ ᱟᱠᱟᱫ ᱛᱟᱦᱮᱸᱫ, ᱚᱱᱟ ᱦᱚᱸ ᱥᱟᱨᱮᱡ ᱮᱱᱟ᱾ ᱛᱚ ᱪᱮᱫ ᱤᱧ ᱪᱤᱠᱟᱹ ᱠᱮᱫᱟ, ᱚᱱᱟ ᱢᱮᱜᱤ ᱥᱟᱨᱮᱡ ᱠᱟᱱ ᱛᱟᱦᱮᱱᱟ ᱱᱤᱱᱟᱹᱜ ᱜᱟᱱ, ᱟᱫᱚ ᱚᱱᱟ ᱢᱮᱜᱤ ᱱᱚᱣᱟ ᱫᱚ ᱵᱮᱥᱚᱱ ᱨᱮ ᱪᱟᱰᱚ ᱠᱟᱛᱮ ᱤᱥᱤᱱ ᱪᱷᱟᱠᱟᱣ ᱠᱤᱫᱟᱹᱧ᱾ ᱟᱨ ᱱᱚᱣᱟ ᱫᱚ ᱵᱮᱜᱟᱱ ᱨᱮᱭᱟᱜ ᱠᱟᱱᱟ ᱜᱟᱛᱮ ᱠᱚ᱾ ᱛᱚ ᱧᱮᱞ ᱯᱮ, ᱱᱚᱜᱼᱚᱭ ᱱᱚᱝᱠᱟ ᱛᱤᱱᱟᱹᱜ ᱢᱚᱡᱽ ᱢᱮᱜᱤ ᱨᱮᱭᱟᱜ ᱵᱮᱱᱟᱣ ᱮᱱᱟ᱾ ᱱᱚᱜᱼᱚᱭ ᱱᱚᱣᱟ ᱫᱚ ᱯᱟᱹᱦᱞᱤ ᱵᱟᱨ ᱤᱧ ᱵᱮᱱᱟᱣ ᱮᱫᱟ, ᱟᱨ ᱠᱟᱥᱟᱢ ᱥᱮᱧ ᱞᱟᱹᱭ ᱟᱯᱮ ᱠᱟᱱᱟ, ᱤᱭᱩᱴᱤᱭᱩᱵᱽ ᱨᱮᱦᱚᱸ ᱵᱟᱹᱧ ᱥᱟᱨᱪ ᱟᱠᱟᱫᱼᱟ, ᱵᱮᱱᱟᱣ ᱵᱟᱲᱟ ᱟᱠᱟᱫ ᱜᱮᱭᱟ ᱠᱚ ᱯᱟᱥᱮᱡ᱾ ᱟᱫᱚ ᱵᱚᱞᱮ ᱤᱧᱟᱹᱜ ᱟᱢᱫᱟᱡᱽ ᱛᱮᱜᱮᱧ ᱦᱩᱫᱤᱥ ᱠᱮᱫᱟ ᱵᱚᱞᱮ ᱚᱱᱠᱟ ᱫᱚᱧ ᱦᱟᱯᱮ ᱥᱮᱧ ᱵᱮᱱᱟᱣ ᱠᱟᱜ ᱞᱮᱜᱮ᱾ ᱢᱚᱡᱽ ᱜᱮ ᱵᱮᱱᱟᱣ ᱮᱱᱟ᱾ ᱱᱚᱜᱼᱚᱭ ᱢᱮᱜᱤ ᱨᱮᱭᱟᱜ ᱠᱟᱱᱟ, ᱱᱚᱜᱼᱚᱭ ᱧᱮᱞ ᱯᱮ ᱜᱟᱛᱮ ᱠᱚ, ᱱᱚᱜᱼᱚᱭ ᱢᱮᱜᱤ ᱨᱮᱭᱟᱜ ᱠᱟᱱᱟ ᱱᱚᱜᱼᱚᱭ᱾ ᱢᱮᱜᱤ ᱨᱮᱭᱟᱜ ᱤᱧ ᱵᱮᱱᱟᱣ ᱠᱮᱫᱟ ᱜᱟᱛᱮ ᱠᱚ, ᱯᱟᱹᱦᱞᱤ ᱵᱟᱨ ᱤᱧ ᱵᱮᱱᱟᱣ ᱠᱮᱫᱟ᱾ ᱱᱚᱜᱼᱚᱭ ᱢᱚᱡᱽ ᱜᱮ ᱵᱮᱱᱟᱣ ᱠᱟᱱᱟ ᱥᱮ ᱪᱮᱫ ᱞᱮᱠᱟ ᱟᱹᱭᱠᱟᱹᱜᱼᱟ? ᱭᱟᱢᱢᱤ᱾ ᱠᱟᱥᱟᱢ ᱥᱮᱧ ᱞᱟᱹᱭ ᱟᱯᱮ ᱠᱟᱱᱟ, ᱯᱷᱟᱨᱥᱴ ᱵᱟᱨᱤᱧ ᱵᱮᱱᱟᱣ ᱫᱟ ᱢᱮᱜᱤ ᱨᱮᱭᱟᱜ ᱯᱚᱠᱚᱲᱟ᱾ ᱵᱮᱥᱚᱱ ᱥᱚᱸᱜᱮ ᱵᱮᱱᱟᱣ ᱠᱟᱹᱫᱟᱹᱧ ᱢᱮᱜᱤ ᱨᱮᱭᱟᱜ ᱵᱮᱥᱚᱱ ᱛᱮ ᱯᱷᱟᱨᱥᱴ ᱵᱟᱨᱤᱧ ᱵᱮᱱᱟᱣ ᱫᱟ ᱜᱟᱛᱮ ᱠᱚ᱾ ᱛᱚ ᱪᱚᱞᱚ, ᱪᱮᱫ ᱞᱮᱠᱟ ᱯᱮ ᱧᱮᱞ ᱠᱮᱫᱟ? ᱪᱮᱫ ᱞᱮᱠᱟ ᱤᱧᱟᱹᱜ ᱢᱚᱛᱞᱚᱵ ᱟᱭᱰᱤᱭᱟ ᱵᱚᱞᱮ ᱥᱟᱹᱦᱤ ᱜᱮᱭᱟ ᱥᱮ ᱵᱟᱝ? ᱢᱚᱛᱞᱚᱵ ᱤᱧᱟᱹᱜ ᱟᱭᱰᱤᱭᱟ ᱵᱚᱞᱮ ᱪᱮᱫ ᱞᱮᱠᱟᱧ ᱵᱮᱱᱟᱣ ᱠᱮᱫᱟ, ᱵᱚᱞᱮ ᱤᱧ ᱦᱩᱫᱤᱥ ᱠᱮᱫᱟ ᱢᱮᱱᱫᱟᱹᱧ ᱪᱮᱫ ᱛᱷᱚᱲᱟ ᱜᱟᱱ ᱵᱮᱥᱚᱱ ᱥᱟᱨᱮᱡ ᱮᱱᱟ, ᱵᱮᱥᱚᱱ ᱮᱱᱛᱮᱫ ᱛᱷᱚᱲᱟ ᱜᱟᱱ ᱵᱮᱥᱚᱱ ᱥᱟᱨᱮᱡ ᱮᱱᱟ, ᱵᱮᱥᱚᱱ ᱥᱟᱨᱮᱡ ᱮᱱᱟ, ᱚᱱᱟ ᱵᱮᱜᱟᱱᱤᱧ ᱪᱷᱟᱠᱟᱣᱮᱫ ᱠᱟᱱ ᱛᱟᱦᱮᱱᱟ᱾ ᱛᱚ ᱵᱮᱥᱚᱱ ᱥᱟᱨᱮᱡ ᱮᱱ ᱠᱷᱟᱡ ᱢᱮᱜᱤᱧ ᱧᱮᱞᱮᱫ ᱠᱟᱱ, ᱦᱮᱸ, ᱤᱱᱟᱹᱜ ᱜᱟᱱ ᱥᱟᱨᱮᱡ ᱠᱟᱱᱟ᱾ ᱟᱫᱚᱧ ᱢᱮᱱᱫᱟ, ᱩᱦᱩᱸ, ᱱᱚᱣᱟ ᱫᱚ ᱱᱟᱯᱮ ᱥᱮ ᱱᱚᱣᱟ ᱨᱮ ᱜᱩᱞᱤ ᱠᱟᱛᱮ ᱱᱚᱣᱟ ᱵᱮᱥᱚᱱ ᱨᱮ ᱪᱟᱰᱚ ᱠᱟᱛᱮ ᱤᱥᱤᱱᱟ, ᱪᱮᱫ ᱞᱮᱠᱟ ᱟᱹᱭᱠᱟᱹᱜᱼᱟ᱾ ᱥᱟᱹᱨᱤᱜᱮ ᱜᱟᱛᱮ ᱠᱚ, ᱤᱥᱤᱱ ᱠᱤᱫᱟᱹᱧ, ᱵᱮᱱᱟᱣ ᱠᱤᱫᱟᱹᱧ ᱟᱨ ᱢᱚᱡᱽ ᱜᱮ ᱵᱮᱱᱟᱣ ᱮᱱᱟ᱾ ᱵᱟᱠᱚ ᱢᱮᱱᱟ ᱱᱚᱣᱟ ᱫᱚ, ᱵᱟᱠᱚ ᱢᱮᱱᱟ ᱮᱠᱫᱚᱢ ᱠᱨᱤᱭᱮᱴᱤᱵᱷ ᱠᱤᱫᱟᱹᱧ ᱵᱚᱞᱮ ᱤᱧ ᱛᱮ, ᱵᱚᱞᱮ ᱱᱤᱭᱩ ᱠᱨᱤᱭᱮᱴᱤᱵᱷ, ᱢᱚᱛᱞᱚᱵ ᱵᱟᱠᱚ ᱢᱮᱱᱟ ᱮᱠᱫᱚᱢ, ᱵᱟᱠᱚ ᱢᱮᱱᱟ ᱠᱤ ᱮᱠᱫᱚᱢ ᱵᱚᱞᱮ ᱮᱠᱫᱚᱢ ᱱᱟᱭᱟ ᱠᱨᱤᱭᱮᱴᱤᱵᱷ ᱠᱤᱫᱟᱹᱧ ᱤᱧ ᱛᱮ᱾ ᱟᱨ ᱢᱚᱥᱛ ᱜᱮ ᱵᱚᱞᱮ ᱵᱮᱱᱟᱣ, ᱢᱚᱡᱽ ᱜᱮ ᱵᱮᱱᱟᱣ ᱮᱱᱟ᱾ ᱟᱨ ᱥᱤᱵᱤᱞ ᱠᱚᱜᱼᱟ᱾ ᱟᱜᱟᱨ ᱟᱯᱮ ᱦᱚᱸ ᱢᱟᱱ ᱞᱚ ᱢᱮᱜᱤ ᱥᱟᱨᱮᱡ ᱠᱟᱱᱟ ᱥᱮᱛᱟᱜ ᱵᱮᱞᱟ ᱨᱮᱭᱟᱜ, ᱵᱟᱯᱮ ᱡᱚᱢ ᱞᱮᱫᱟ, ᱦᱤᱲᱤᱧ ᱠᱮᱫᱟ ᱥᱮ ᱯᱮ ᱫᱚᱦᱚ ᱦᱤᱲᱤᱧ ᱠᱮᱫᱟ ᱥᱮ ᱵᱟᱯᱮ ᱪᱟᱵᱟ ᱞᱮᱫᱟ, ᱨᱟᱲᱮᱡ ᱮᱱᱟ, ᱨᱮᱭᱟᱲ ᱮᱱᱟ, ᱟᱫᱚ ᱚᱱᱟ ᱪᱮᱫ ᱞᱮᱠᱟᱢ ᱞᱚᱞᱚᱭᱟ ᱢᱮᱜᱤ ᱫᱚ, ᱦᱮᱸ ᱥᱮ ᱵᱟᱝ? ᱞᱚᱞᱚᱜ ᱜᱮᱭᱟ ᱵᱚᱞᱮ᱾ ᱟᱫᱚ ᱱᱤᱱᱟᱹᱜ ᱜᱟᱱ ᱥᱮ ᱛᱷᱚᱲᱟ ᱜᱟᱱ ᱪᱮᱠᱟ ᱞᱟᱹᱜᱤᱫ ᱮᱢ ᱵᱮᱨᱵᱟᱫ ᱠᱟᱜᱼᱟ? ᱨᱮᱭᱟᱲ ᱛᱮ ᱵᱟᱯᱮ ᱡᱚᱢ ᱠᱷᱟᱡ, ᱛᱷᱚᱲᱟ ᱜᱟᱱ ᱵᱮᱥᱚᱱ ᱦᱚᱸ ᱛᱟᱦᱮᱱ ᱠᱷᱟᱱ, ᱛᱷᱚᱲᱟ ᱜᱟᱱ ᱚᱱᱟ ᱞᱮᱣᱦᱟᱭ ᱢᱮ ᱟᱨ ᱚᱱᱟ ᱪᱟᱰᱚ ᱠᱟᱛᱮ ᱫᱚᱵᱟᱨᱟ ᱥᱮ ᱤᱥᱤᱱ ᱫᱚᱲᱦᱟᱭ ᱢᱮ, ᱛᱚ ᱚᱱᱟ ᱛᱤᱱᱟᱹᱜ ᱢᱚᱡᱽ, ᱢᱚᱛᱞᱚᱵ ᱢᱚᱡᱽ ᱜᱮ ᱚᱱᱟ ᱵᱮᱱᱟᱜᱼᱟ, ᱟᱹᱰᱤ ᱢᱚᱡᱽ ᱵᱮᱱᱟᱜᱼᱟ᱾ ᱛᱚ ᱜᱟᱛᱮ ᱠᱚ, ᱪᱚᱞᱚ ᱱᱚᱜᱼᱚᱭ ᱱᱚᱝᱠᱟ ᱛᱮᱦᱮᱧᱟᱜ ᱵᱞᱚᱜ ᱨᱮ ᱱᱚᱜᱼᱚᱭ ᱱᱚᱝᱠᱟᱧ ᱵᱮᱱᱟᱣ ᱠᱮᱫᱟ, ᱟᱨ ᱤᱧᱟᱹᱜ ᱵᱞᱚᱜ ᱨᱮ ᱠᱚᱱᱴᱤᱱᱤᱭᱩ ᱛᱟᱦᱮᱱ ᱯᱮ ᱟᱨ ᱧᱮᱞ ᱯᱮ᱾ ᱟᱨ ᱤᱧ ᱟᱥᱟᱧ ᱫᱚᱦᱚᱭᱮᱫ ᱠᱟᱱᱟ ᱡᱟᱹᱨᱩᱲ ᱤᱧᱟᱹᱜ ᱵᱞᱚᱜᱥ ᱵᱷᱤᱰᱤᱭᱳ ᱠᱚ ᱟᱯᱮ ᱯᱮ ᱠᱩᱥᱤᱭᱟᱜᱼᱟ, ᱛᱚ ᱫᱟᱭᱟ ᱠᱟᱛᱮ ᱥᱟᱯᱳᱨᱴᱟᱹᱧ ᱯᱮ ᱟᱨ ᱞᱟᱭᱤᱠ, ᱠᱚᱢᱮᱱᱴ, ᱥᱮᱭᱟᱨ ᱯᱮ, ᱟᱨ ᱠᱚᱢᱮᱱᱴ ᱦᱚᱸ ᱠᱚᱢᱮᱱᱴ ᱯᱮ, ᱟᱨ ᱪᱮᱱᱮᱞ ᱦᱚᱸ ᱥᱮᱭᱟᱨ ᱠᱟᱹᱛᱤᱧ ᱯᱮ᱾ ᱟᱨ ᱟᱹᱰᱤ ᱢᱚᱡᱽ ᱤᱧ ᱵᱮᱱᱟᱣ ᱟᱠᱟᱫ, ᱛᱚ ᱟᱹᱰᱤ ᱞᱤᱵᱲᱤ ᱡᱚᱢ ᱥᱟᱱᱟᱭᱮᱫᱤᱧ ᱠᱟᱱᱟ ᱜᱷᱟᱱᱮ ᱜᱷᱟᱱᱮ᱾ ᱟᱹᱰᱤ ᱥᱤᱵᱤᱞ ᱠᱟᱱᱟ ᱜᱟᱛᱮ ᱠᱚ, ᱟᱹᱰᱤ ᱛᱮ ᱟᱹᱰᱤ ᱥᱤᱵᱤᱞᱤᱧ ᱵᱮᱱᱟᱣ ᱟᱠᱟᱫᱼᱟ᱾ ᱵᱚᱞᱮ ᱧᱮᱞᱚᱜ ᱨᱮᱦᱚᱸ ᱟᱹᱰᱤ ᱢᱚᱡᱽ ᱜᱮ ᱧᱮᱞᱚᱜ ᱠᱟᱱᱟ ᱟᱨ ᱯᱩᱨᱟᱹ ᱢᱚᱡᱽ ᱤᱧ ᱵᱮᱱᱟᱣ ᱟᱠᱟᱫᱼᱟ᱾ ᱱᱚᱜᱼᱚᱭ ᱟᱹᱰᱤ ᱢᱚᱡᱽ ᱵᱮᱱᱟᱜ ᱠᱟᱱᱟ, ᱟᱹᱰᱤ ᱢᱚᱡᱽ ᱧᱮᱞᱚᱜ ᱠᱟᱱᱟ᱾ ᱜᱟᱛᱮ ᱠᱚ, ᱱᱚᱜᱼᱚᱭ ᱱᱚᱝᱠᱟ ᱛᱮᱦᱮᱧᱟᱜ ᱱᱟᱥᱛᱟ ᱫᱚᱧ ᱨᱮᱰᱤ ᱠᱮᱫᱟ᱾ ᱟᱨ ᱱᱚᱣᱟ ᱫᱚ ᱪᱟᱧ ᱵᱮᱱᱟᱣ ᱠᱮᱫᱟ, ᱟᱨ ᱱᱚᱣᱟ ᱫᱚ ᱢᱮᱜᱤ ᱨᱮᱭᱟᱜ ᱯᱚᱠᱚᱲᱟ ᱠᱟᱱᱟ, ᱟᱨ ᱱᱤᱭᱟᱹ ᱫᱚ ᱵᱮᱜᱟᱱ ᱨᱮᱭᱟᱜ ᱠᱟᱱᱟ ᱜᱟᱛᱮ ᱠᱚ᱾ ᱟᱨ ᱱᱚᱜᱼᱚᱭ ᱛᱤᱧ ᱠᱷᱟᱹᱡᱟᱹᱲᱤ ᱜᱷᱩᱜᱽᱱᱤ ᱡᱚᱢᱟᱹᱧ ᱛᱮᱦᱮᱧ ᱫᱚ᱾ ᱟᱨ ᱵᱟᱹᱵᱩ ᱦᱚᱸᱧ ᱤᱥᱤᱱ ᱟᱫᱮᱭᱟ ᱢᱮᱜᱤ, ᱚᱱᱟ ᱢᱮᱜᱤ ᱨᱮᱭᱟᱜ ᱥᱟᱨᱮᱡ ᱮᱱ ᱜᱮ ᱱᱚᱣᱟ ᱫᱚᱧ ᱵᱮᱱᱟᱣ ᱠᱮᱫᱟ᱾ ᱛᱚ ᱜᱟᱛᱮ ᱠᱚ, ᱛᱮᱦᱮᱧᱟᱜ ᱱᱟᱥᱛᱟ ᱫᱚ ᱱᱚᱜᱼᱚᱭ ᱱᱚᱝᱠᱟᱧ ᱵᱮᱱᱟᱣ ᱠᱟᱫᱟ᱾ ᱱᱚᱣᱟ ᱫᱚ ᱤᱧ ᱵᱟᱹᱧ ᱥᱟᱨᱪ ᱠᱟᱫᱟ, ᱥᱟᱨᱪ ᱫᱚ ᱪᱮᱫ ᱞᱮᱠᱟ ᱠᱚ ᱵᱮᱱᱟᱣᱟ ᱢᱮᱱᱛᱮ, ᱱᱚᱣᱟ ᱫᱚ ᱤᱧᱟᱹᱜ ᱟᱭᱰᱤᱭᱟ ᱛᱮ, ᱢᱚᱛᱞᱚᱵ ᱵᱟᱠᱚ ᱢᱮᱱᱟ, ᱥᱟᱨᱮᱡ ᱮᱱᱟ, ᱟᱫᱚ ᱚᱱᱟ ᱵᱚᱞᱮ ᱱᱚᱝᱠᱟᱧ ᱤᱥᱤᱱ ᱞᱮᱠᱟ ᱠᱟᱫᱟ, ᱢᱮᱱᱠᱷᱟᱱ ᱟᱹᱰᱤ ᱢᱚᱡᱽ ᱤᱥᱤᱱ ᱟᱨ ᱟᱹᱰᱤ ᱢᱚᱡᱽ ᱥᱤᱵᱤᱞ ᱠᱟᱱᱟ ᱜᱟᱛᱮ ᱠᱚ᱾ ᱛᱚ ᱟᱯᱮ ᱦᱚᱸ ᱱᱚᱝᱠᱟ ᱴᱨᱟᱭ ᱯᱮ᱾ ᱟᱨ ᱪᱚᱞᱚ, ᱤᱧ ᱟᱥᱟᱧ ᱫᱚᱦᱚ ᱠᱮᱫᱟ ᱤᱧᱟᱹᱜ ᱵᱞᱚᱜᱥ ᱟᱨ ᱱᱚᱣᱟ ᱵᱷᱤᱰᱤᱭᱳ ᱵᱮᱱᱟᱣ ᱨᱮᱭᱟᱜ ᱛᱟᱹᱨᱤᱠᱟ ᱠᱩᱥᱤ ᱜᱮᱛᱤᱧᱟ ᱯᱮ ᱟᱨ ᱯᱮ ᱠᱩᱥᱤᱭᱟᱜᱼᱟ᱾ ᱟᱨ ᱪᱚᱞᱚ, ᱟᱹᱰᱤ ᱢᱚᱡᱽ ᱤᱧ ᱵᱮᱱᱟᱣ ᱠᱮᱫᱟ ᱮᱠᱫᱚᱢ᱾ ᱟᱫᱚ ᱱᱤᱛᱚᱜ ᱫᱚ ᱟᱹᱰᱤ ᱥᱤᱵᱤᱞ ᱠᱟᱱᱟ, ᱡᱚᱢᱟᱞᱮ᱾ ᱦᱮᱸ᱾ ᱪᱚᱞᱚ ᱛᱚᱵᱮ ᱜᱟᱛᱮ ᱠᱚ, ᱦᱚᱸ ᱱᱚᱰᱮᱧ ᱫᱚᱦᱚ ᱠᱟᱜᱼᱟ ᱱᱮᱛᱟᱨ ᱱᱟᱥᱛᱟ ᱨᱮᱰᱤ᱾ ᱟᱨ ᱵᱤᱴᱤ ᱦᱚᱸ ᱟᱹᱰᱤ ᱜᱷᱟᱹᱲᱤᱡ ᱦᱩᱭᱱᱟ ᱩᱱᱤ ᱨᱟᱜ ᱫᱟ᱾ ᱟᱨ ᱪᱚᱞᱚ ᱛᱚᱵᱮ ᱱᱤᱛᱚᱜ ᱱᱟᱥᱛᱟ ᱠᱚ ᱡᱚᱢ ᱠᱟᱜ ᱞᱮᱜᱤᱧ᱾ ᱟᱨ ᱱᱚᱜᱼᱚᱭ ᱱᱚᱣᱟ ᱥᱚᱸᱜᱮ ᱱᱚᱜᱼᱚᱭ ᱱᱚᱝᱠᱟᱧ ᱡᱚᱢᱟ, ᱱᱚᱣᱟ ᱥᱚᱸᱜᱮ ᱱᱚᱣᱟᱧ ᱤᱫᱤᱭᱟ, ᱱᱚᱣᱟ ᱵᱮᱜᱟᱱᱤᱧ ᱡᱚᱢᱟ᱾ ᱱᱤᱱᱟᱹᱜ ᱤᱧ ᱡᱚᱢᱟ᱾ ᱟᱨ ᱱᱚᱣᱟ ᱢᱮᱜᱤ ᱨᱮᱭᱟᱜ ᱠᱟᱱᱟ, ᱱᱤᱭᱟᱹ ᱫᱚ ᱢᱮᱜᱤ ᱨᱮᱭᱟᱜ ᱠᱟᱱᱟ ᱜᱟᱛᱮ ᱠᱚ᱾ ᱛᱚ ᱱᱚᱜᱼᱚᱭ ᱤᱧᱟᱹᱜ ᱨᱮᱰᱤᱭᱮᱱᱟ, ᱤᱧᱟᱹᱜ ᱱᱟᱥᱛᱟ ᱠᱚ ᱱᱚᱜᱼᱚᱭ ᱨᱮᱰᱤᱭᱮᱱᱟ ᱜᱟᱛᱮ ᱠᱚ᱾ ᱱᱚᱜᱼᱚᱭ ᱱᱚᱣᱟᱧ ᱡᱚᱢᱟ᱾ ᱟᱞᱚᱢ ᱚᱱᱠᱟᱭᱟ, ᱫᱮᱠᱷᱚ ᱵᱤᱴᱤ ᱦᱚᱸᱭ ᱟᱹᱜᱩ ᱠᱟᱫᱮᱭᱟ᱾ ᱪᱚᱞᱚ, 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 ᱟᱢ ᱡᱟᱦᱟᱸ ᱱᱚᱣᱟ ᱫᱚᱧ ᱫᱚᱦᱚ ᱠᱟᱜᱼᱟ᱾ भारी लग रहा है। ᱪᱚᱞᱚ᱾ ᱦᱚᱸᱜᱼᱚᱭ ᱧᱮᱞ ᱯᱮ ᱜᱟᱛᱮ ᱠᱚ, ᱤᱫᱤᱭᱮᱫᱟᱹᱧ ᱡᱚᱢ ᱠᱟᱜ ᱞᱟᱹᱜᱤᱫ᱾ ᱟᱨ ᱵᱤᱴᱤ ᱦᱚᱸᱭ ᱨᱟᱜ ᱮᱫ ᱠᱟᱱ ᱛᱤᱧᱟ᱾ ᱚᱛ ᱨᱮ ᱠᱚᱢᱵᱚᱞ ᱞᱮ ᱟᱴᱮᱫᱟ᱾ रखो, तुम काहे इसको गोदी किया? मम्मी को दे दे। चलो, चलो, आजा, आजा बेटी। ᱵᱤᱴᱤ ᱦᱚᱸᱭ ᱨᱟᱜ ᱛᱷᱟᱠᱟᱣ ᱠᱟᱱ ᱛᱤᱧᱟ ᱜᱟᱛᱮ ᱠᱚ᱾ ᱟᱫᱚ ᱚᱱᱟ ᱵᱮᱜᱟᱱ ᱜᱚᱥᱚᱜ ᱠᱟᱱ ᱛᱟᱦᱮᱱᱟ, ᱟᱫᱚᱧ ᱵᱮᱱᱟᱣ ᱠᱮᱫᱟ᱾ ᱚ, ᱦᱟᱭ, ᱦᱟᱭ᱾ ᱴᱷᱤᱠ ᱜᱮᱭᱟ ᱛᱚᱵᱮ ᱜᱟᱛᱮ ᱠᱚ, ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱟᱨ ᱵᱷᱤᱰᱤᱭᱳ ᱞᱟᱦᱟ ᱥᱮᱫ ᱧᱮᱞ ᱯᱮ᱾ ᱟᱨ ᱪᱮᱫ ᱠᱚᱞᱮ ᱪᱮᱠᱟᱭ ᱠᱟᱱᱟ ᱚᱱᱟ ᱠᱚᱧ ᱥᱮᱭᱟᱨᱟ᱾ ᱟᱨ ᱤᱧ ᱟᱥᱟᱧ ᱫᱚᱦᱚᱭᱟ ᱤᱧᱟᱹᱜ ᱵᱞᱚᱜ ᱟᱯᱮ ᱠᱩᱥᱤᱭᱟᱜᱼᱟ᱾ ᱪᱚᱞᱚ ᱛᱚᱵᱮ ᱡᱚᱢ ᱠᱟᱜ ᱞᱮᱜᱮ ᱞᱮ᱾ ᱡᱟᱹᱯᱤᱫ ᱞᱟᱹᱜᱤᱫ ᱨᱟᱜ ᱮᱫ ᱠᱟᱱ ᱛᱟᱦᱮᱱᱟ᱾ ᱡᱟᱹᱯᱤᱫ ᱞᱟᱹᱜᱤᱫ ᱨᱟᱜ ᱮᱫ ᱠᱟᱱ ᱛᱟᱦᱮᱱᱟ ᱜᱟᱛᱮ ᱠᱚ, ᱯᱩᱨᱟᱹ ᱫᱩᱫᱲᱩᱢ ᱠᱟᱫᱮ ᱛᱟᱦᱮᱱᱟᱭ᱾ ᱡᱟᱹᱯᱤᱫ ᱞᱟᱹᱜᱤᱫ ᱨᱟᱜ ᱮᱫ ᱠᱟᱱ ᱛᱟᱦᱮᱱᱟ, ᱩᱱᱤ ᱡᱟᱹᱯᱤᱫ ᱠᱮᱫᱟᱭ᱾ ᱟᱨ ᱱᱚᱸᱰᱮ ᱵᱤᱴᱤ ᱡᱟᱹᱯᱤᱫ ᱠᱮᱫᱟ, ᱟᱹᱰᱤ ᱜᱷᱟᱹᱲᱤᱡ ᱮ ᱜᱟᱛᱮᱭᱮᱱᱟ, ᱤᱥᱤᱱᱮᱫ ᱠᱟᱱ ᱛᱟᱦᱮᱱᱟᱹᱧ ᱩᱱ ᱜᱷᱟᱹᱲᱤᱡ᱾ ᱟᱫᱚ ᱱᱤᱛᱚᱜ ᱫᱚᱧ ᱦᱮᱣ ᱠᱮᱫᱮᱭᱟ, ᱦᱚᱵᱚᱨ ᱠᱮᱫᱮᱭᱟᱹᱧ ᱟᱨᱮ ᱡᱟᱹᱯᱤᱫ ᱠᱮᱫᱟ᱾ ᱟᱨ ᱵᱟᱹᱵᱩ ᱫᱚᱭ ᱞᱟᱸᱫᱟᱭᱮᱫᱟ, ᱤᱧ ᱵᱷᱤᱰᱤᱭᱳᱭᱮᱫ ᱠᱟᱱᱟ᱾ ᱛᱚ ᱪᱚᱞᱚ ᱛᱚᱵᱮ ᱜᱟᱛᱮ ᱠᱚ, ᱵᱷᱤᱰᱤᱭᱳ ᱵᱞᱚᱜ ᱱᱚᱸᱰᱮ ᱜᱤᱧ ᱢᱩᱪᱟᱹᱫ ᱮᱫ ᱠᱟᱱᱟ᱾ ᱵᱤᱴᱤᱧ ᱡᱟᱹᱯᱤᱫ ᱠᱟᱫᱮᱭᱟ, ᱱᱤᱛᱚᱜ ᱤᱧ ᱜᱤᱛᱤᱡ ᱠᱟᱭᱟ, ᱟᱨ ᱟᱭᱢᱟ ᱠᱟᱹᱢᱤ ᱢᱮᱱᱟᱜᱼᱟ ᱟᱨᱦᱚᱸ ᱚᱱᱠᱟ ᱜᱮ᱾ ᱟᱨ ᱪᱚᱞᱚ ᱱᱚᱸᱰᱮ ᱜᱤᱧ ᱢᱩᱪᱟᱹᱫ ᱮᱫ ᱠᱟᱱᱟ᱾ ᱤᱧ ᱟᱥᱟᱧ ᱫᱚᱦᱚ ᱠᱮᱫᱟ ᱤᱧᱟᱹᱜ ᱵᱞᱚᱜᱥ ᱵᱷᱤᱰᱤᱭᱳ ᱠᱚ ᱠᱩᱥᱤᱭᱟᱜ ᱠᱷᱟᱡ ᱯᱮ ᱫᱟᱭᱟ ᱠᱟᱛᱮ ᱞᱟᱭᱤᱠ, ᱠᱚᱢᱮᱱᱴ, ᱥᱮᱭᱟᱨ ᱯᱮ ᱟᱨ ᱯᱮᱭᱟᱨᱟ ᱥᱟ ᱠᱚᱢᱮᱱᱴ ᱯᱮ᱾ ᱟᱨ ᱪᱮᱱᱮᱞ ᱦᱚᱸ ᱱᱟᱣᱟ ᱜᱮᱯᱮ ᱧᱮᱞᱮᱫ ᱥᱮ ᱢᱟᱨᱮ ᱜᱮ ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱠᱟᱜ ᱯᱮ᱾ ᱟᱨ ᱪᱚᱞᱚ ᱛᱚᱵᱮ ᱱᱚᱸᱰᱮ ᱜᱤᱧ ᱢᱩᱪᱟᱹᱫ ᱮᱫ ᱠᱟᱱᱟ᱾ ᱵᱟᱭ ᱵᱟᱭ, ᱟᱨᱦᱚᱸ ᱱᱟᱣᱟᱱᱟᱜ ᱵᱞᱚᱜᱥ ᱨᱮᱵᱚᱱ ᱧᱟᱯᱟᱢᱟ᱾ ᱮ ᱢᱟ ᱛᱚᱵᱮ ᱵᱟᱭ ᱵᱟᱭ᱾ ᱵᱤᱴᱤ ᱡᱟᱹᱯᱤᱫ ᱠᱮᱫᱟ᱾